Hello everyone, back to my channel. ᱟᱨ ᱟᱯᱮ ᱡᱚᱛᱚ ᱠᱚ ᱛᱮᱦᱮᱧᱟᱜ ᱵᱞᱚᱜ ᱨᱮ ᱥᱟᱹᱜᱩᱱ ᱫᱟᱨᱟᱢ᱾ ᱟᱨ ᱛᱮᱦᱮᱧ ᱫᱚ ᱟᱞᱮ ᱥᱮᱫ ᱫᱚᱢᱮ ᱡᱟᱹᱯᱩᱫ ᱟᱭ, ᱥᱮᱛᱟᱜ ᱠᱷᱚᱱᱟᱜ ᱪᱮᱫ ᱥᱟᱭᱠᱮᱞ ᱡᱟᱹᱯᱩᱫ, ᱞᱮᱠᱤᱱ ᱵᱮᱥ ᱜᱮᱭᱟ ᱱᱚᱣᱟ ᱡᱟᱹᱯᱩᱫ ᱨᱮ᱾ ᱪᱤᱠᱟᱹᱛᱤᱧ ᱢᱮᱱᱟ ᱥᱮ, ᱱᱚᱣᱟ ᱡᱟᱹᱯᱩᱫ ᱫᱚ ᱵᱮᱥ ᱜᱮᱭᱟ, ᱢᱚᱛᱞᱚᱵ ᱠᱤ ᱱᱤᱛᱚᱜ ᱨᱚᱦᱚᱭ ᱠᱚ ᱪᱟᱞᱟᱜ ᱠᱟᱱᱟ, ᱟᱨ ᱱᱤᱛᱚᱜ ᱵᱟᱝ ᱡᱟᱹᱯᱩᱫᱟᱭ ᱮᱱᱠᱷᱟᱱ ᱫᱚ ᱨᱚᱦᱚᱭ ᱠᱚ ᱪᱤᱠᱟ, ᱦᱩᱲᱩ ᱠᱚ ᱢᱚᱛᱞᱚᱵ ᱪᱤᱠᱟ ᱫᱟᱲᱮᱭᱟᱜᱼᱟ ᱥᱮ᱾ ᱚᱱᱟ ᱞᱟᱹᱜᱤᱫ ᱴᱷᱤᱠ ᱜᱮᱭᱟ, ᱡᱟᱹᱯᱩᱫ ᱢᱮ, ᱱᱤᱛᱚᱜ ᱥᱚᱠᱛᱚ ᱡᱟᱹᱯᱩᱫ ᱢᱮ ᱟᱨ ᱵᱟᱹᱫᱽ ᱠᱚ ᱫᱚᱢᱮ ᱯᱮᱨᱮᱡ ᱢᱮ, ᱡᱟᱛᱮ ᱱᱤᱛᱚᱜ ᱨᱚᱦᱚᱭ ᱠᱚ ᱟᱫᱷᱮᱠᱟᱜ ᱫᱚ ᱪᱟᱵᱟ ᱦᱩᱭ ᱟᱠᱟᱱᱟ, ᱟᱫᱷᱮᱠᱟᱜ ᱫᱚ ᱱᱤᱛᱚᱜ ᱪᱟᱞᱟᱜ ᱠᱟᱱ ᱜᱮᱭᱟ ᱥᱮ᱾ ᱟᱨ ᱫᱮᱞᱟ ᱛᱚᱵᱮ ᱢᱟᱲᱟᱝ ᱥᱮᱫ ᱧᱮᱞ ᱟᱵᱚ ᱥᱮ᱾ ᱤᱧ ᱱᱚᱛᱮ ᱨᱤᱧ ᱵᱨᱟᱥᱚᱜ ᱠᱟᱱᱟ ᱟᱨ ᱠᱟᱹᱴᱤᱡ ᱱᱚᱛᱮ ᱨᱮᱧ ᱫᱮᱠᱷᱟᱣ ᱟᱯᱮᱭᱟ ᱥᱮ, ᱱᱚᱛᱮ ᱟᱞᱮᱭᱟᱜ ᱢᱚᱛᱞᱚᱵ ᱪᱷᱳᱴᱟ ᱢᱳᱴᱟ ᱵᱟᱜᱟᱱ ᱠᱚ, ᱟᱨ ᱢᱟᱲᱟᱝ ᱟᱜ ᱵᱞᱚᱜ ᱠᱚᱨᱮ ᱯᱮ ᱧᱮᱞ ᱟᱠᱟᱫ ᱜᱮᱭᱟ ᱥᱮ ᱟᱞᱮᱭᱟᱜ ᱵᱟᱜᱟᱱ ᱨᱮ᱾ ᱟᱨ ᱫᱮᱞᱟ ᱛᱚᱵᱮ ᱧᱮᱞ ᱟᱵᱚ᱾ ᱡᱷᱤᱯᱤᱨ ᱡᱷᱤᱯᱤᱨ ᱫᱟᱜ ᱟᱞᱚᱢ ᱡᱟᱹᱲᱤᱭᱟ, ᱜᱟᱛᱮ ᱥᱟᱶ ᱧᱟᱯᱟᱢ ᱢᱮᱱᱟᱜᱼᱟ᱾ ᱟᱨ ᱩᱥᱠᱮ ᱵᱟᱫ ᱚᱱᱟ ᱵᱟᱦᱟ ᱢᱟᱲᱟᱝ ᱮᱠᱴᱩ ᱵᱞᱚᱜ ᱨᱮ ᱰᱟᱞᱟᱜ ᱞᱟᱹᱜᱤᱫ, ᱱᱤᱛᱚᱜ ᱫᱚ ᱫᱟᱨᱮᱜ ᱠᱟᱱᱟ ᱱᱚᱜᱼᱚᱭ ᱛᱟᱹᱨᱤᱡ᱾ ᱟᱨ ᱵᱟᱦᱟᱜ ᱥᱚᱢᱚᱭ ᱟᱹᱰᱤ ᱪᱮᱦᱨᱟ ᱧᱮᱞᱚᱜᱼᱟ, ᱢᱚᱛᱞᱚᱵ᱾ ᱭᱳ! ᱥᱮᱛᱟᱜ ᱫᱚ ᱵᱟᱭ ᱟᱨ ᱚᱱᱛᱮ ᱨᱮ ᱵᱮᱵᱤ ᱚᱰᱚᱠ ᱠᱟᱱᱟ, ᱩᱱᱤ ᱧᱮᱧᱮᱞ ᱞᱟᱹᱜᱤᱫ ᱚᱰᱚᱠ ᱠᱟᱱᱟ, ᱫᱟᱜ ᱧᱮᱧᱮᱞ ᱮᱢ ᱚᱰᱚᱠ ᱠᱟᱱᱟ᱾ ᱟᱨ ᱯᱩᱨᱟᱹ, ᱟᱨ ᱤᱧ ᱫᱚ ᱪᱟᱴᱱᱤ, ᱤᱧ ᱫᱚ ᱵᱟᱨᱦᱮ ᱥᱮᱫ ᱨᱮᱧ ᱵᱨᱟᱥᱚᱜ ᱠᱟᱱᱟ, ᱟᱨ ᱟᱡ ᱫᱚ ᱪᱮᱫ ᱚᱱᱟ ᱫᱚᱠᱚ ᱢᱮᱱᱟ, ᱥᱟᱛᱮ ᱞᱟᱛᱟᱨ ᱨᱮ ᱥᱮ, ᱥᱟᱛᱮ ᱞᱟᱛᱟᱨ ᱨᱮ ᱵᱨᱟᱥᱚᱜ ᱠᱟᱱᱟ᱾ ᱟᱨ ᱛᱮᱦᱮᱧ ᱤᱧ ᱤᱥᱤᱱ ᱣᱟᱞᱟ ᱵᱞᱚᱜ ᱦᱚᱸ ᱵᱟᱹᱧ ᱠᱚᱨᱟᱣ ᱫᱟᱲᱮᱭᱟᱜᱼᱟ ᱥᱮ᱾ ᱟᱨ ᱱᱚᱜᱼᱚᱭ ᱧᱮᱞ ᱟᱯᱮ ᱱᱚᱣᱟ ᱫᱚ ᱥᱮ, ᱱᱚᱣᱟ ᱫᱚ ᱵᱤᱞᱟᱹᱛᱤ ᱪᱟᱴᱱᱤ ᱤᱥᱤᱱ ᱠᱮᱜᱼᱟᱹᱧ᱾ ᱟᱨ ᱱᱚᱣᱟ ᱦᱚᱸ ᱪᱟᱴᱱᱤ ᱠᱟᱱ ᱜᱮᱭᱟ, ᱱᱚᱣᱟ ᱫᱚ ᱡᱷᱟᱞ ᱣᱟᱞᱟ ᱟᱨ ᱚᱱᱟ ᱫᱚ ᱵᱤᱱᱟᱹ ᱡᱷᱟᱞ ᱣᱟᱞᱟ᱾ ᱟᱨ ᱩᱥᱠᱮ ᱵᱟᱫ ᱱᱚᱜᱼᱚ ᱱᱚᱰᱮ ᱤᱥᱤᱱ ᱟᱠᱟᱫᱟᱹᱧ, ᱱᱚᱣᱟ ᱫᱚ ᱪᱮᱫ ᱠᱚ ᱢᱮᱱᱟ, ᱚᱱᱟ ᱠᱟᱹᱪᱩ ᱠᱟᱱᱟ, ᱦᱳᱭ, ᱠᱟᱹᱪᱩ ᱨᱮᱱᱟᱜ ᱥᱚᱵᱽᱡᱤ, ᱠᱟᱹᱪᱩ ᱟᱨ ᱴᱟᱢᱟᱴᱟᱨ ᱤᱭᱟᱹ ᱠᱟᱛᱮ ᱥᱚᱵᱽᱡᱤ ᱛᱮᱭᱟᱨ ᱟᱠᱟᱫ ᱱᱚᱣᱟ ᱫᱚ᱾ ᱟᱨ ᱯᱷᱤᱨ ᱱᱚᱣᱟ ᱫᱚ ᱫᱟᱹᱞ ᱠᱟᱱᱟ, ᱟᱨ ᱱᱚᱣᱟ ᱫᱚ ᱠᱟᱨᱮᱞᱟ ᱠᱟᱱᱟ ᱥᱮ᱾ ᱟᱨ ᱮᱠᱪᱩᱭᱮᱞᱤ ᱛᱮᱦᱮᱧ ᱫᱚ ᱢᱤᱫ ᱫᱷᱟᱣ ᱛᱮ ᱯᱮᱭᱟ ᱩᱛᱩ ᱠᱮᱫ ᱟᱹᱧ ᱟᱹᱰᱤ ᱰᱷᱮᱨ, ᱮᱱᱠᱷᱟᱱ ᱚᱱᱟ ᱞᱟᱹᱜᱤᱫ ᱵᱞᱚᱜ ᱵᱟᱹᱧ ᱠᱚᱨᱟᱣ ᱫᱟᱲᱮᱭᱟᱜ ᱠᱟᱱᱟ᱾ ᱟᱨ ᱩᱥᱠᱮ ᱵᱟᱫ ᱱᱚᱛᱮ ᱨᱮ ᱫᱟᱠᱟ ᱪᱚᱸᱫᱟ ᱟᱠᱟᱱ ᱜᱮᱭᱟ᱾ ᱟᱨ ᱯᱩᱨᱟᱹ ᱱᱚᱣᱟ ᱫᱚ ᱪᱮᱫ ᱠᱚ ᱢᱮᱱᱟ, ᱤᱭᱟᱹ ᱡᱷᱟᱴᱟ ᱠᱟᱱᱟ, ᱪᱮᱫ ᱠᱚ ᱢᱮᱱᱟ, ᱜᱷᱟᱸᱜᱽᱨᱟ ᱡᱷᱟᱴᱟ, ᱱᱚᱣᱟ ᱫᱚ ᱜᱷᱟᱸᱜᱽᱨᱟ ᱡᱷᱟᱴᱟ ᱠᱟᱱᱟ᱾ ᱟᱨ ᱫᱚᱢᱮ ᱫᱟᱜ ᱧᱩᱨ ᱦᱮᱡ ᱟᱠᱟᱱᱟ᱾ ᱯᱩᱨᱟᱹ ᱫᱟᱜ ᱧᱩᱨ ᱟᱠᱟᱱᱟ᱾ ᱯᱩᱨᱟᱹ ᱞᱚᱦᱚᱫ ᱪᱟᱵᱟᱭᱮᱱᱟ᱾ ᱟᱨ ᱵᱮᱥ ᱜᱮᱭᱟ᱾ ᱟᱨ ᱱᱚᱜᱼᱚ ᱱᱟ ᱫᱚ ᱢᱟᱹᱨᱤᱪ ᱠᱟᱱᱟ ᱥᱮ, ᱱᱚᱜᱼᱚ ᱱᱟ ᱫᱚ ᱢᱟᱹᱨᱤᱪ ᱠᱟᱱᱟ, ᱪᱮᱫ ᱠᱚ ᱢᱮᱱᱟ, ᱪᱟᱣᱞᱮ ᱢᱟᱹᱨᱤᱪ ᱠᱟᱱᱟ᱾ ᱟᱨ ᱱᱩᱜᱼᱩ ᱱᱩᱠᱩ ᱪᱤᱞᱤ ᱛᱤᱡᱩ ᱠᱚ ᱢᱮᱛᱟ ᱠᱚᱣᱟ, ᱱᱩᱜᱼᱩ ᱱᱩᱠᱩ, ᱢᱚᱛᱞᱚᱵ ᱱᱟᱭᱟ ᱱᱟᱭᱟ ᱡᱟᱦᱟᱸ ᱥᱟᱠᱟᱢ ᱠᱚ ᱦᱤᱡᱩᱜᱼᱟ ᱥᱮ, ᱡᱮᱭᱥᱮ ᱩᱞ ᱥᱟᱠᱟᱢ ᱠᱚ, ᱤᱭᱟᱹ ᱥᱟᱠᱟᱢ ᱠᱚ, ᱚᱱᱟ ᱠᱚ ᱫᱚᱢᱮ ᱠᱚ ᱡᱚᱢᱟ᱾ ᱟᱨ ᱪᱮᱫ ᱞᱮᱠᱟ ᱡᱚᱢ ᱠᱟᱛᱮ ᱚᱱᱮ ᱚᱱᱟ ᱠᱚ ᱠᱷᱮᱸᱰᱨᱮᱫ ᱪᱟᱵᱟ ᱟᱠᱟᱫ ᱛᱟᱞᱮ ᱠᱚ ᱚᱱᱟ ᱱᱚᱛᱮ ᱨᱮ ᱥᱮ᱾ ᱚᱱᱟ ᱫᱚ ᱠᱷᱮᱸᱰᱨᱮᱫ ᱪᱟᱵᱟ ᱟᱠᱟᱫ ᱠᱚ ᱪᱮᱫ ᱞᱮᱠᱟ ᱱᱚᱜᱼᱚᱭ᱾ ᱟᱨ ᱱᱚᱣᱟ ᱫᱚ ᱛᱤᱨᱤᱧ ᱱᱤᱛᱚᱜ ᱤᱧ ᱟᱛᱟᱨ ᱟᱠᱟᱱᱟ ᱪᱩᱸᱫᱩ ᱡᱚᱠᱷᱚᱡ ᱠᱟᱹᱴᱤᱡ ᱪᱮᱫ ᱠᱚ ᱢᱮᱱᱟ ᱤᱭᱟᱹᱛᱮ, ᱯᱟᱞᱮᱱ ᱠᱟᱹᱱᱛᱤ ᱛᱤᱧ ᱟᱛᱟᱨ ᱮᱱᱟ, ᱵᱟᱹᱧ ᱴᱷᱤᱠᱟᱹ ᱞᱮᱫᱼᱟ᱾ ᱡᱟᱵ ᱡᱚᱞᱟᱜ ᱠᱟᱱᱟ ᱩᱱ ᱡᱚᱠᱷᱚᱡ ᱴᱷᱤᱠᱟᱹ ᱦᱮᱸ ᱥᱮ᱾ ᱟᱨ ᱱᱚᱣᱟ ᱫᱚᱧ ᱮᱢ ᱟᱠᱟᱫᱼᱟ, ᱪᱮᱫ ᱠᱚ ᱢᱮᱱᱟ, ᱚᱱᱟ ᱟᱹᱞᱩ ᱠᱟᱱᱟ, ᱟᱹᱞᱩ ᱤᱭᱟᱹ ᱜᱮᱫ ᱠᱟᱛᱮ ᱮᱢ ᱟᱠᱟᱫᱼᱟ᱾ ᱟᱹᱞᱩᱢ ᱮᱢᱟ ᱥᱮ ᱮᱱᱠᱷᱟᱱ ᱫᱚ ᱡᱟᱦᱟᱸ ᱡᱚᱞᱟᱜ ᱠᱟᱱᱟ ᱥᱮ, ᱚᱱᱟ ᱢᱚᱛᱞᱚᱵ ᱠᱚᱢᱚᱜᱼᱟ ᱦᱮᱸ ᱥᱮ, ᱢᱚᱛᱞᱚᱵ ᱪᱟᱵᱟᱜᱼᱟ ᱥᱮ᱾ ᱟᱨ ᱤᱧ ᱫᱚ ᱱᱚᱝᱠᱟ ᱛᱟᱯᱟᱜ ᱦᱩᱱᱟᱹᱝ ᱫᱚᱨᱠᱟᱨ, ᱞᱮᱠᱤᱱ ᱵᱟᱹᱧ ᱛᱟᱯᱟᱜ ᱟᱠᱟᱫᱼᱟ᱾ ᱤᱭᱟᱹ ᱦᱮᱱᱟᱜ ᱫᱚ, ᱵᱮᱱᱰᱮᱡᱽ᱾ ᱵᱮᱱᱰᱮᱡᱽ ᱠᱚᱫᱚ ᱤᱧ ᱫᱚ ᱵᱟᱹᱧ ᱞᱟᱜᱟᱭᱟ᱾ ᱟᱨ ᱱᱚᱝᱠᱟ ᱜᱮ ᱡᱟᱦᱟᱸ ᱜᱮ ᱤᱭᱟᱹᱜ ᱟᱯᱮ, ᱡᱟᱦᱟᱸ ᱞᱚᱞᱚᱣᱟᱜ ᱠᱚᱛᱮ ᱟᱛᱟᱨ ᱮᱱᱠᱷᱟᱱ ᱫᱚ ᱟᱹᱞᱩ ᱠᱚ ᱭᱟ ᱛᱚ ᱟᱨ ᱭᱟ ᱛᱚ ᱯᱮᱸᱭᱟᱡᱽ ᱠᱚ, ᱡᱟᱦᱟᱱᱟᱜ ᱜᱮ ᱴᱷᱟᱱᱰᱟ ᱡᱤᱱᱤᱥ ᱛᱟᱦᱮᱱᱟ, ᱚᱱᱟ ᱠᱚ ᱛᱟᱯᱟᱜ ᱯᱮ, ᱮᱱᱠᱷᱟᱱ ᱜᱮ ᱢᱚᱛᱞᱚᱵ ᱠᱚᱢᱚᱜᱼᱟ ᱟᱨ ᱡᱟᱦᱟᱸ ᱛᱤᱱᱟᱹᱜ ᱡᱟᱹᱥᱛᱤ ᱵᱟᱝ ᱤᱭᱟᱹᱜᱼᱟ ᱥᱮ ᱜᱷᱟ ᱠᱚ ᱩᱱᱟᱹᱜ ᱞᱟᱜᱮ, ᱜᱷᱟ ᱫᱚ ᱜᱟᱜ ᱜᱮ, ᱞᱮᱠᱤᱱ ᱚᱱᱠᱟ ᱵᱟᱝ ᱜᱟᱜᱼᱟ, ᱡᱟᱦᱟᱸ ᱛᱤᱱᱟᱹᱜ ᱜᱷᱟ ᱠᱚᱢ ᱫᱷᱟᱨᱟ ᱤᱭᱟᱹᱜᱼᱟ᱾ ᱟᱨ ᱱᱚᱜᱼᱚ ᱱᱟ ᱫᱚ ᱟᱠᱟᱱᱟ ᱠᱟᱱᱟ ᱥᱮ, ᱫᱟᱜ ᱫᱟᱜ ᱛᱮᱞᱮ ᱫᱮᱠᱷᱟᱣ ᱟᱯᱮ ᱠᱟᱱᱟ ᱥᱮ᱾ ᱟᱨ ᱱᱚᱜᱼᱚ ᱱᱟ ᱫᱚ ᱟᱠᱟᱱᱟ ᱠᱟᱱᱟ᱾ ᱟᱨ ᱱᱚᱣᱟ ᱫᱚ ᱡᱟᱦᱟᱸ ᱠᱚᱨᱮ ᱢᱟᱱ ᱞᱚ ᱜᱮᱫᱚᱜ ᱟᱢ, ᱜᱮᱫ ᱠᱚᱨᱮ ᱥᱮ, ᱟᱨ ᱜᱮᱫ ᱠᱚ ᱡᱟᱦᱟᱸ ᱠᱚ ᱛᱤ ᱡᱟᱸᱜᱟ ᱠᱚᱨᱮ ᱭᱟ ᱛᱚ ᱩᱛᱩ ᱜᱮᱫ ᱜᱮᱫ ᱠᱚ ᱠᱚᱨᱮ ᱭᱟ ᱛᱚ, ᱪᱮᱫ ᱠᱚ ᱢᱮᱱᱟ, ᱡᱟᱦᱟᱸ ᱠᱚᱨᱮ ᱜᱮ ᱡᱟᱹᱱᱩᱢᱮᱱᱟᱢ, ᱤᱭᱟᱹᱭᱮᱱᱟᱢ, ᱡᱟᱦᱟᱱᱟᱜ ᱥᱟᱭᱠᱮᱞ ᱠᱚᱛᱮ ᱭᱟ ᱡᱟᱦᱟᱱᱟᱜ ᱠᱚᱛᱮ ᱜᱮᱢ ᱵᱟᱡᱟᱣ ᱮᱱᱟ, ᱮᱱᱠᱷᱟᱱ ᱫᱚ ᱱᱚᱣᱟ ᱱᱚᱝᱠᱟ ᱯᱮᱴᱮᱡ ᱠᱟᱛᱮᱫ ᱱᱚᱜᱼᱚ ᱱᱟ ᱡᱟᱦᱟᱸ ᱛᱚᱣᱟ ᱢᱮᱱᱟᱜᱼᱟ ᱥᱮ, ᱱᱚᱜᱼᱚ ᱱᱟ ᱱᱚᱜᱼᱚ ᱱᱟ ᱡᱟᱦᱟᱸ ᱛᱚᱣᱟ ᱢᱮᱱᱟᱜᱼᱟ ᱥᱮ, ᱱᱚᱜᱼᱚ ᱱᱟ ᱛᱚᱣᱟ ᱠᱚ ᱮᱢᱟ ᱥᱮ ᱱᱚᱝᱠᱟ᱾ ᱮᱱᱠᱷᱟᱱ ᱡᱟᱦᱟᱸ ᱚᱱᱟ ᱥᱮ ᱡᱟᱦᱟᱸ ᱠᱚ ᱢᱮᱱᱟ, ᱡᱮᱥᱮ ᱵᱤᱞᱤ ᱠᱚ ᱵᱟᱝ ᱵᱤᱞᱤᱜᱼᱟ ᱟᱨ ᱢᱚᱛᱞᱚᱵ ᱥᱤᱯᱴᱤ ᱵᱟᱝ ᱥᱤᱯᱴᱤᱜᱼᱟ, ᱥᱤᱫᱷᱟᱹ ᱠᱟᱛᱷᱟ, ᱥᱤᱯᱴᱤ ᱵᱟᱝ ᱥᱤᱯᱴᱤᱜᱼᱟ ᱥᱮ ᱱᱚᱣᱟ ᱮᱢ ᱠᱟᱛᱮ ᱟᱹᱰᱤ ᱵᱮᱥ ᱜᱮ ᱱᱚᱣᱟ᱾ ᱟᱨ ᱱᱤᱛᱚᱜ ᱵᱮᱵᱤ ᱟᱨ ᱵᱟᱹᱵᱩ ᱛᱟᱹᱠᱤᱱ ᱠᱤᱱ ᱯᱟᱲᱦᱟᱣ ᱦᱟᱛᱟᱲᱚᱜ ᱠᱟᱱᱟ ᱟᱨ ᱤᱧ ᱱᱚᱛᱮ ᱱᱟᱥᱛᱟᱜ ᱟᱹᱧ ᱟᱨ ᱩᱥᱠᱮ ᱵᱟᱫ ᱵᱟᱫ ᱵᱟᱹᱠᱤ ᱠᱟᱹᱢᱤ ᱠᱚ ᱧᱮᱞ ᱟᱨ ᱩᱥᱠᱮ ᱵᱟᱫ ᱤᱧ ᱫᱚᱯᱚᱦᱚᱨ ᱢᱟ ᱮᱰᱤᱴᱤᱝ ᱠᱚ ᱠᱟᱹᱴᱤᱡ ᱠᱚᱨᱟᱣ ᱧᱚᱜᱟᱹᱧ ᱟᱨ ᱚᱱᱛᱮ ᱵᱞᱚᱜ ᱢᱚᱛᱞᱚᱵ ᱵᱮᱱᱟᱣ ᱩᱱᱟᱹᱜ ᱤᱭᱟᱹ ᱵᱟᱹᱧ ᱫᱟᱲᱮᱭᱟᱜᱼᱟ᱾